ᱫᱮᱞᱟ ᱛᱮᱦᱮᱧ ᱫᱚ ᱟᱵᱚ ᱥᱟᱶᱛᱟ ᱨᱮᱭᱟᱜ ᱥᱟᱹᱜᱩᱱ ᱵᱟᱯᱞᱟ ᱥᱮ ᱫᱩᱣᱟᱹᱨ ᱵᱟᱯᱞᱟ ᱨᱮ ᱩᱞ ᱟᱨ ᱢᱟᱛᱠᱚᱢ ᱵᱟᱯᱞᱟ ᱨᱮᱭᱟᱜ ᱠᱟᱛᱷᱟ ᱵᱚᱱ ᱵᱟᱲᱟᱭᱟ᱾ ᱟᱵᱚ ᱢᱟᱹᱱᱢᱤ ᱥᱟᱶᱛᱮ ᱩᱞ ᱫᱟᱨᱮ ᱥᱮ ᱢᱟᱛᱠᱚᱢ ᱫᱟᱨᱮ ᱥᱟᱶ ᱪᱮᱫᱟᱜ ᱵᱚᱱ ᱵᱟᱯᱞᱟᱭᱟ, ᱱᱚᱣᱟ ᱤᱫᱤ ᱠᱟᱛᱮ ᱟᱵᱚ ᱥᱟᱱᱛᱟᱲ ᱥᱟᱶᱦᱮᱫ ᱥᱮᱨᱣᱟ ᱨᱮᱭᱟᱜ ᱧᱮᱞ ᱞᱮᱜᱮ᱾ ᱴᱷᱟᱹᱠᱩᱨ ᱫᱚ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱫᱚ ᱛᱤᱨᱤ ᱯᱩᱨᱩᱥ ᱜᱮ ᱦᱟᱸᱥ ᱦᱟᱸᱥᱞᱤ ᱵᱤᱞᱤ ᱠᱷᱚᱱᱮ ᱡᱟᱱᱟᱢ ᱦᱚᱪᱚ ᱞᱮᱫ ᱠᱤᱱᱟᱭ᱾ ᱢᱮᱱᱠᱷᱟᱱ ᱟᱹᱰᱤ ᱢᱟᱨᱟᱝ ᱢᱟᱨᱟᱝ ᱠᱤᱱ ᱦᱟᱨᱟ ᱵᱩᱨᱩᱭᱮᱱ ᱨᱮᱦᱚᱸ ᱟᱹᱠᱤᱱ ᱢᱟ ᱢᱤᱫ ᱵᱚᱭᱦᱟ ᱢᱮᱱᱛᱮ ᱜᱮᱠᱤᱱ ᱢᱮᱱᱚᱜ ᱠᱟᱱᱟ᱾ ᱱᱚᱛᱮ ᱴᱷᱟᱹᱠᱩᱨ ᱢᱟ ᱢᱤᱨᱛᱤᱠᱟ ᱨᱮ ᱢᱟᱹᱱᱢᱤ ᱵᱟᱹᱰ ᱦᱚᱪᱚ ᱠᱚ ᱨᱮᱱᱟᱝ ᱩᱭᱦᱟᱹᱨ ᱢᱮᱱᱟᱜ ᱛᱟᱭᱟ᱾ ᱚᱱᱟᱛᱮ ᱢᱤᱫ ᱫᱤᱱ ᱫᱚ ᱴᱷᱟᱹᱠᱩᱨ ᱢᱟᱨᱟᱝ ᱵᱩᱨᱩᱭ ᱦᱚᱦᱚ ᱟᱫᱮᱭᱟᱭ ᱟᱨᱮ ᱢᱮᱛᱟᱭ ᱠᱟᱱᱟᱭ, "ᱦᱮᱸᱫᱟ ᱢᱟᱨᱟᱝ ᱵᱩᱨᱩ, ᱱᱩᱠᱤᱱ ᱢᱟ ᱢᱤᱨᱛᱤᱠᱟ ᱨᱮ ᱢᱟᱹᱱᱢᱤ ᱠᱚ ᱵᱟᱹᱰ ᱦᱚᱪᱚ ᱠᱚ ᱞᱟᱹᱜᱤᱫ ᱛᱤᱨᱤ ᱯᱩᱨᱩᱥ ᱜᱤᱧ ᱡᱟᱱᱟᱢ ᱦᱚᱪᱚ ᱟᱠᱟᱫ ᱠᱤᱱᱟ, ᱢᱮᱱᱠᱷᱟᱱ ᱟᱹᱠᱤᱱ ᱢᱟ ᱵᱚᱭᱦᱟ ᱢᱮᱱᱛᱮ ᱜᱮᱠᱤᱱ ᱢᱚᱱᱮᱜ ᱠᱟᱱᱟ᱾ ᱟᱫᱚ ᱪᱮᱫ ᱵᱚᱱ ᱪᱤᱠᱟᱹᱭᱟ?" ᱢᱟᱨᱟᱝ ᱵᱩᱨᱩᱭ ᱢᱮᱱ ᱠᱮᱜᱼᱟᱭ, "ᱤᱭᱟᱹ ᱴᱷᱟᱹᱠᱩᱨ, ᱱᱩᱠᱤᱱ ᱫᱚᱵᱚᱱ ᱵᱟᱯᱞᱟ ᱠᱟᱹᱠᱤᱱᱟ᱾" ᱮᱱᱠᱷᱟᱱ ᱴᱷᱟᱹᱠᱩᱨᱮ ᱢᱮᱱ ᱠᱮᱜᱼᱟᱭ, "ᱦᱳᱭ ᱛᱚᱵᱮ ᱢᱟ, ᱟᱢ ᱜᱮ ᱱᱩᱠᱤᱱᱟᱜ ᱵᱟᱯᱞᱟ ᱠᱟᱹᱢᱤ ᱫᱚ ᱠᱟᱹᱢᱤ ᱠᱟᱛᱟ ᱠᱤᱱ ᱢᱮ᱾" ᱢᱟᱨᱟᱝ ᱵᱩᱨᱩ ᱯᱤᱞᱪᱩ ᱛᱤᱠᱤᱱ ᱴᱷᱮᱱ ᱥᱮᱱ ᱠᱟᱛᱮ ᱢᱮᱛᱟ ᱠᱤᱱ ᱠᱟᱱᱟᱭ, "ᱮ ᱜᱚᱲᱚᱢ ᱵᱳᱭ, ᱮ ᱜᱚᱲᱚᱢ ᱵᱟᱹᱵᱩ, ᱟᱹᱵᱤᱱ ᱫᱚᱵᱚᱱ ᱵᱟᱯᱞᱟ ᱠᱟᱹᱵᱤᱱᱟ᱾" ᱟᱫᱚ ᱥᱟᱜᱟᱜ ᱪᱟᱣᱞᱮ ᱨᱮᱱᱟᱝ ᱦᱟᱺᱰᱤ ᱦᱟᱹᱨ ᱦᱚᱪᱚ ᱠᱮᱫ ᱠᱤᱱᱟᱭ ᱟᱨ ᱢᱟᱨᱟᱝ ᱵᱩᱨᱩ ᱫᱚ ᱨᱟᱱ ᱨᱟᱹᱱᱩ ᱠᱚᱭ ᱟᱹᱜᱩ ᱠᱟᱛᱮ ᱮ ᱮᱢ ᱢᱮᱥᱟ ᱦᱟᱫᱟᱭ᱾ ᱯᱮ ᱢᱟᱦᱟ ᱨᱮᱜᱮ ᱚᱱᱟ ᱦᱟᱺᱰᱤ ᱤᱥᱤᱱ ᱮᱱᱟ᱾ ᱟᱫᱚ ᱚᱱᱟᱭ ᱧᱩ ᱦᱚᱪᱚ ᱠᱮᱫ ᱠᱤᱱᱟᱭ᱾ ᱧᱩ ᱵᱩᱞᱮᱱ ᱠᱷᱟᱱ ᱠᱤᱱ ᱚᱸᱰᱮ ᱜᱮ ᱵᱟᱹᱜᱤᱭᱟᱜ ᱠᱤᱱᱟᱭ᱾ ᱚᱱᱠᱟ ᱱᱤᱥᱟᱹᱭᱮᱱᱟ ᱠᱤᱱ ᱠᱷᱟᱱ ᱠᱤᱱ ᱟᱹᱠᱤᱱ ᱛᱮᱜᱮ ᱠᱤᱱ ᱛᱤᱨᱤ ᱯᱩᱨᱩᱥᱮᱱᱟ᱾ ᱫᱚᱥᱟᱨ ᱦᱤᱞᱳᱜ ᱥᱮᱛᱟᱜ ᱢᱟ ᱞᱟᱡᱟᱣ ᱦᱮᱡ ᱟᱫ ᱠᱤᱱᱟ᱾ ᱚᱱᱟᱛᱮ ᱠᱚᱲᱟᱭᱤᱡ ᱫᱚ ᱩᱞ ᱫᱟᱨᱮ ᱵᱩᱴᱟᱹᱨᱮ ᱟᱨ ᱠᱩᱲᱤᱭᱤᱡ ᱫᱚ ᱢᱟᱛᱠᱚᱢ ᱫᱟᱨᱮ ᱵᱩᱴᱟᱹᱨᱮ ᱩᱠᱩ ᱟᱠᱟᱱᱟ ᱠᱤᱱ᱾ ᱚᱱᱟ ᱛᱟᱭᱚᱢ ᱢᱟᱨᱟᱝ ᱵᱩᱨᱩ ᱦᱮᱡ ᱠᱟᱛᱮ ᱧᱮᱞ ᱵᱟᱲᱟᱭᱮᱫ ᱠᱤᱱᱟᱭ᱾ ᱚᱸᱰᱮ ᱢᱟ ᱚᱠᱚᱭ ᱦᱚᱸ ᱵᱟᱭ ᱧᱟᱢ ᱞᱮᱫ ᱠᱤᱱᱟᱭ᱾ ᱟᱫᱚᱭ ᱦᱚᱦᱚ ᱠᱮᱜᱼᱟᱭ, "ᱮ ᱜᱚᱲᱚᱢ ᱵᱳᱭ, ᱮ ᱜᱚᱲᱚᱢ ᱵᱟᱹᱵᱩ, ᱚᱠᱟᱭᱮᱱᱟ ᱵᱤᱱ ᱭᱟᱹᱭ?" ᱟᱫᱚ ᱠᱤᱱ ᱜᱚᱝ ᱠᱮᱜᱼᱟ, "ᱦᱳᱭ, ᱱᱟᱛᱮ ᱨᱮ ᱢᱮᱱᱟᱜ ᱞᱤᱧᱟ᱾" ᱤᱱᱟᱹᱜ ᱛᱮ ᱩᱱᱠᱤᱱ ᱫᱚ ᱥᱟᱠᱟᱢ ᱠᱚᱛᱮ ᱞᱟᱡᱟᱣ ᱫᱚ ᱠᱤᱱ ᱫᱟᱯᱟᱞ ᱵᱟᱲᱟ ᱟᱠᱟᱱᱟ ᱟᱨ ᱠᱤᱱ ᱢᱮᱱᱮᱜᱼᱟ, "ᱮ ᱵᱩᱰᱟᱹ ᱵᱟᱵᱟ, ᱦᱚᱞᱟ ᱢᱟ ᱦᱟᱺᱰᱤ ᱧᱩ ᱠᱟᱛᱮ ᱪᱮᱫ ᱠᱚᱪᱚᱝ ᱞᱤᱧ ᱠᱟᱹᱢᱤ ᱵᱟᱹᱲᱤᱡ ᱠᱮᱜᱼᱟ᱾" ᱮᱱᱠᱷᱟᱱ ᱢᱟᱨᱟᱝ ᱵᱩᱨᱩᱭ ᱢᱮᱱ ᱜᱚᱫ ᱠᱮᱜᱼᱟᱭ, "ᱪᱮᱫ ᱦᱚᱸ ᱵᱟᱹᱵᱤᱱ ᱵᱟᱹᱲᱤᱡ ᱟᱠᱟᱜᱼᱟ, ᱚᱱᱟ ᱞᱟᱹᱜᱤᱫ ᱜᱮᱵᱚᱱ ᱵᱟᱯᱞᱟ ᱟᱠᱟᱫ ᱵᱤᱱᱟ᱾" ᱟᱫᱚ ᱴᱷᱟᱹᱠᱩᱨ ᱴᱷᱮᱱ ᱠᱷᱚᱱ 12 ᱢᱚᱠᱟ ᱠᱟᱛᱮ ᱞᱩᱜᱽᱲᱤ ᱟᱹᱜᱩᱭ ᱣᱟᱫ ᱠᱤᱱᱟᱭ᱾ ᱠᱚᱲᱟᱦᱟᱜ ᱦᱚᱸ ᱚᱨ ᱛᱟᱵ ᱜᱮ ᱦᱩᱭᱮᱱ ᱛᱟᱭᱟ ᱟᱨ ᱠᱩᱲᱤᱭᱟᱜ ᱦᱚᱸ ᱯᱮᱸᱫᱮᱝ ᱟᱹᱪᱩᱨ ᱥᱩᱢᱩᱝ ᱜᱮ ᱦᱩᱭᱮᱱ ᱞᱮᱱᱟ᱾ ᱚᱱᱮ ᱡᱮ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱠᱚᱲᱟ ᱫᱚ ᱩᱞ ᱫᱟᱨᱮ ᱟᱨ ᱠᱩᱲᱤ ᱫᱚ ᱢᱟᱛᱠᱚᱢ ᱫᱟᱨᱮ ᱨᱮᱠᱤᱱ ᱩᱠᱩ ᱞᱮᱱᱟ, ᱚᱱᱟ ᱞᱟᱹᱜᱤᱫ ᱛᱮᱜᱮ ᱠᱚᱲᱟ ᱫᱚ ᱩᱞ ᱫᱟᱨᱮ ᱟᱨ ᱠᱩᱲᱤ ᱫᱚ ᱢᱟᱛᱠᱚᱢ ᱫᱟᱨᱮ ᱥᱟᱶ ᱵᱟᱯᱞᱟ ᱦᱩᱭᱩᱜ ᱠᱟᱱᱟ᱾ ᱱᱚᱜᱼᱚ ᱱᱚᱣᱟ ᱠᱟᱹᱢᱤ ᱦᱚᱨᱟ ᱫᱚ ᱡᱮᱢᱚᱱ ᱟᱹᱜᱤᱞ ᱦᱟᱯᱲᱟᱢ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱵᱟᱯᱞᱟ ᱚᱠᱛᱚ ᱨᱮ ᱱᱚᱣᱟ ᱠᱟᱹᱢᱤ ᱵᱚᱱ ᱠᱤᱱ ᱮᱦᱚᱵ ᱞᱮᱜᱼᱟ, ᱚᱱᱟᱜᱮ ᱟᱵᱚ ᱫᱚ ᱥᱮᱨᱣᱟ ᱨᱮ ᱱᱤᱛ ᱦᱟᱹᱵᱤᱡ ᱛᱚᱞ ᱢᱮᱱᱟᱜ ᱛᱟᱵᱚᱣᱟ ᱟᱨ ᱛᱟᱦᱮᱱ ᱜᱮ ᱛᱟᱵᱚᱱᱟ᱾ ᱢᱟ ᱛᱚᱵᱮ, ᱥᱟᱹᱜᱩᱱ ᱵᱟᱯᱞᱟ ᱥᱮ ᱫᱩᱣᱟᱹᱨ ᱵᱟᱯᱞᱟ ᱨᱮᱭᱟᱜ ᱠᱟᱹᱢᱤ ᱦᱚᱨᱟ ᱨᱮ ᱠᱚᱲᱟ ᱠᱟᱱᱟᱭ ᱢᱮᱱᱠᱷᱟᱡ ᱩᱞ ᱵᱟᱯᱞᱟ ᱟᱨ ᱠᱩᱲᱤ ᱠᱟᱱᱟᱭ ᱢᱮᱱᱠᱷᱟᱡ ᱢᱟᱛᱠᱚᱢ ᱵᱟᱯᱞᱟ᱾ ᱪᱮᱫᱟᱜ ᱵᱚᱱ ᱵᱟᱯᱞᱟᱜᱼᱟ, ᱱᱚᱣᱟ ᱠᱟᱹᱦᱱᱤ ᱵᱚᱱ ᱟᱸᱡᱚᱢ ᱠᱮᱫᱟ᱾ ᱱᱤᱝᱠᱟᱹ ᱜᱮ ᱟᱹᱰᱤ ᱱᱟᱣᱟ ᱱᱟᱣᱟ ᱵᱷᱤᱰᱤᱭᱳ ᱞᱤᱧ ᱵᱮᱱᱟᱣ ᱠᱟᱛᱮ ᱞᱤᱧ ᱟᱯᱞᱳᱰᱮᱜᱼᱟ᱾ ᱞᱟᱭᱤᱠ ᱛᱟᱵᱚᱱ ᱯᱮ, ᱜᱟᱛᱮ ᱠᱚᱴᱷᱮᱱ ᱥᱮᱭᱟᱨ ᱟᱠᱚ ᱛᱟᱵᱚᱱ ᱯᱮ, ᱟᱨ ᱡᱟᱦᱟᱸᱭ ᱵᱟᱝ ᱯᱮ ᱥᱟᱵᱥᱠᱨᱟᱭᱤᱵ ᱟᱠᱟᱫ ᱩᱱᱠᱩ ᱠᱚ ᱥᱟᱵᱥᱠᱨᱟᱭᱤᱵ ᱠᱟᱛᱟ ᱵᱚᱱ ᱯᱮ, ᱡᱟᱛᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱧᱮᱞ ᱞᱟᱹᱜᱤᱫ ᱢᱩᱪᱟᱹᱫ ᱡᱚᱦᱟᱨ᱾